ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾ ᱛᱮᱦᱮᱧ ᱱᱚᱣᱟ ᱜᱩᱸᱰᱩᱨᱤᱭᱟᱹ ᱛᱩᱯᱩᱫ ᱴᱟᱺᱰᱤ ᱨᱮ ᱱᱟᱦᱟᱜ ᱚᱠᱚᱭ ᱟᱵᱚᱨᱮᱱ ᱦᱟᱯᱲᱟᱢ ᱠᱚᱠᱚ ᱡᱮᱛ ᱟᱠᱟᱱᱟ, ᱚᱱᱟ ᱜᱩᱸᱰᱩᱨᱤᱭᱟᱹ ᱴᱟᱺᱰᱤ ᱨᱮᱜᱮ ᱵᱚᱱ ᱥᱮᱴᱮᱨ ᱟᱠᱟᱱᱟ᱾ ᱟᱫᱚ ᱛᱮᱦᱮᱧ ᱱᱟᱦᱟᱜ ᱱᱚᱣᱟ ᱜᱩᱸᱰᱩᱨᱤᱭᱟᱹ ᱴᱟᱺᱰᱤ ᱨᱮ ᱚᱠᱟ ᱴᱷᱮᱱ ᱱᱟᱦᱟᱜ ᱟᱵᱚᱨᱮᱱ ᱠᱚ ᱦᱟᱯᱲᱟᱢ ᱠᱚᱠᱚ ᱡᱮᱛ ᱞᱮᱱᱟ, ᱚᱸᱰᱮ ᱚᱱᱟ ᱡᱟᱭᱜᱟ ᱨᱮᱵᱚᱱ ᱥᱮᱴᱮᱨ ᱟᱠᱟᱱᱟ᱾ ᱟᱹᱞᱤᱧ ᱫᱚ ᱱᱟᱦᱟᱜ ᱠᱷᱮᱞᱟᱨᱟᱢ ᱢᱟᱨᱰᱤ᱾ ᱛᱚ ᱟᱹᱛᱩ ᱫᱚ ᱱᱟᱦᱟᱜ ᱱᱚᱣᱟ ᱥᱚᱦᱤᱫ ᱜᱩᱸᱰᱩᱨᱤ ᱜᱮ᱾ ᱟᱫᱚ ᱡᱟᱦᱟᱸ ᱱᱚᱰᱮ ᱯᱮ ᱦᱮᱡ ᱥᱮᱴᱮᱨ ᱟᱠᱟᱱᱟ, ᱱᱚᱣᱟ ᱤᱫᱤ ᱠᱟᱛᱮ ᱡᱟᱦᱟᱸ ᱛᱤᱱᱟᱹᱜ ᱟᱹᱞᱤᱧᱟᱜ ᱵᱟᱰᱟᱭ ᱵᱷᱤᱛᱨᱤ ᱨᱮ ᱵᱟᱨ ᱯᱚᱫ ᱞᱤᱧ ᱞᱟᱹᱭ ᱟᱯᱮᱭᱟ᱾ ᱟᱨ ᱱᱚᱣᱟ ᱜᱩᱸᱰᱩᱨᱤᱭᱟᱹ ᱜᱚᱯᱚᱡ ᱫᱚ ᱱᱚᱝᱠᱟ ᱛᱟᱦᱮᱸ ᱠᱟᱱᱟ, ᱡᱚᱠᱷᱚᱱ ᱟᱵᱚ ᱵᱷᱚᱸᱡᱽ ᱫᱤᱥᱚᱢ ᱢᱤᱫᱴᱟᱝ ᱩᱱ ᱡᱚᱦᱚᱜ ᱳᱰᱤᱥᱟ ᱨᱮᱦᱚᱸ ᱵᱟᱝ ᱢᱮᱥᱟ ᱞᱮᱱᱟ ᱪᱮ ᱱᱚᱛᱮ ᱡᱷᱟᱲᱠᱷᱚᱸᱰ ᱨᱮᱦᱚᱸ ᱵᱟᱝ ᱢᱮᱥᱟ ᱞᱮᱱ ᱛᱟᱦᱮᱸᱫ᱾ ᱮᱱᱠᱷᱟᱱ ᱟᱵᱚᱨᱮᱱ ᱟᱹᱫᱤᱵᱟᱹᱥᱤ ᱩᱱ ᱡᱚᱦᱚᱜ ᱫᱚ ᱨᱟᱡᱟ ᱥᱟᱥᱚᱱ ᱛᱟᱦᱮᱸ ᱠᱟᱱᱟ᱾ ᱟᱫᱚ ᱨᱟᱡᱟ ᱫᱚ ᱢᱤᱫᱴᱟᱝ ᱠᱟᱛᱷᱟ ᱞᱟᱹᱭᱟᱫ ᱠᱚᱜᱮ ᱛᱟᱦᱮᱱ, ᱟᱵᱚ ᱟᱹᱫᱤᱵᱟᱹᱥᱤ ᱱᱚᱰᱮ ᱵᱟᱲᱟᱭᱟᱭ ᱟᱹᱫᱤᱵᱟᱹᱥᱤ ᱡᱟᱭᱜᱟ ᱠᱟᱱᱟ, ᱢᱮᱛᱟᱫ ᱠᱚ ᱛᱟᱦᱮᱱᱟᱭ, "ᱟᱯᱮ ᱚᱠᱟ ᱨᱮᱯᱮ ᱢᱮᱥᱟᱜᱼᱟ, ᱱᱟᱛᱮ ᱳᱰᱤᱥᱟ ᱨᱮ ᱪᱮ ᱱᱟᱛᱮ ᱵᱤᱦᱟᱨ ᱨᱮ?" ᱟᱫᱚ ᱩᱱ ᱵᱮᱲᱟ ᱨᱮ ᱥᱩᱱᱟᱹᱨᱟᱢ ᱥᱚᱨᱮᱱ ᱢᱤᱫᱴᱟᱝ ᱟᱵᱚᱭᱤᱡ ᱱᱮᱛᱟᱭ ᱛᱟᱦᱮᱸ ᱠᱟᱱ ᱜᱮᱭᱟ᱾ ᱩᱱᱤ ᱡᱚᱠᱷᱚᱱ ᱱᱚᱣᱟ ᱠᱟᱛᱷᱟᱭ ᱵᱟᱲᱟᱭ ᱧᱟᱢ ᱠᱮᱜᱼᱟ, ᱩᱱᱤ ᱦᱚᱲᱮ ᱥᱟᱢᱴᱟᱣ ᱠᱮᱫ ᱠᱚᱣᱟ, ᱵᱷᱚᱸᱡᱽ ᱫᱤᱥᱚᱢ ᱨᱮᱱ ᱥᱟᱱᱟᱢ ᱟᱹᱫᱤᱵᱟᱹᱥᱤ ᱠᱚ ᱥᱟᱢᱴᱟᱣ ᱠᱟᱛᱮ ᱩᱱᱤ ᱱᱚᱣᱟᱭ ᱴᱷᱟᱹᱣᱠᱟᱹ ᱞᱮᱜᱼᱟ ᱟᱡᱟᱜ ᱢᱚᱱᱮ ᱨᱮᱫᱚ, ᱡᱮ ᱱᱚᱣᱟ ᱵᱷᱚᱸᱡᱽ ᱫᱤᱥᱚᱢ ᱫᱚ ᱳᱰᱤᱥᱟ ᱨᱮᱦᱚᱸ ᱵᱟᱵᱚᱱ ᱢᱮᱥᱟᱭᱟ, ᱪᱮ ᱱᱟᱛᱮ ᱡᱷᱟᱲᱠᱷᱚᱸᱰ, ᱱᱤᱛᱚᱜ ᱜᱮᱥᱮ ᱡᱷᱟᱲᱠᱷᱚᱸᱰ, ᱵᱤᱦᱟᱨ ᱨᱮᱦᱚᱸ ᱵᱟᱵᱚᱱ ᱢᱮᱥᱟᱭᱟ᱾ ᱛᱚ ᱠᱩᱠᱢᱩ ᱫᱚ ᱩᱱ ᱡᱚᱦᱚᱜ ᱫᱚ ᱢᱤᱫᱴᱟᱝ ᱵᱷᱚᱸᱡᱽ ᱫᱤᱥᱚᱢ ᱫᱚ ᱛᱟᱦᱮᱸ ᱠᱟᱱᱟ, ᱠᱩᱠᱢᱩ ᱫᱚ ᱱᱟᱛᱮ ᱱᱤᱲᱚᱜᱤᱨᱤ ᱠᱷᱚᱱ ᱠᱮᱣᱚᱱᱡᱷᱚᱨ ᱞᱮᱠᱟᱛᱮ ᱥᱩᱱᱫᱚᱨᱜᱚᱲ, ᱥᱚᱨᱟᱭᱠᱚᱞᱟ, ᱠᱷᱚᱨᱥᱚᱣᱟ, ᱱᱚᱣᱟ ᱠᱚ ᱤᱫᱤ ᱠᱟᱛᱮ᱾ ᱢᱮᱱᱠᱷᱟᱱ ᱟᱹᱰᱤ ᱨᱟᱹᱥᱠᱟᱹ ᱨᱮᱱᱟᱜ ᱠᱟᱛᱷᱟ ᱩᱱ ᱡᱚᱦᱚᱜ ᱛᱟᱦᱮᱸ ᱠᱟᱱᱟ, ᱡᱚᱛᱚ ᱦᱚᱲ ᱢᱮᱲᱤ ᱢᱤᱫᱴᱟᱝ ᱠᱚ ᱫᱚᱦᱚ ᱠᱮᱜᱼᱟ ᱜᱩᱸᱰᱩᱨᱤᱭᱟᱹ ᱜᱚᱯᱚᱡ, ᱜᱩᱸᱰᱩᱨᱤᱭᱟᱹ ᱴᱟᱺᱰᱤ ᱨᱮ᱾ ᱱᱚᱰᱮ ᱱᱚᱝᱠᱟᱱ ᱡᱟᱭᱜᱟ ᱛᱟᱦᱮᱸ ᱠᱟᱱᱟ, ᱨᱟᱭᱨᱚᱝᱯᱩᱨ ᱠᱷᱚᱱ 5-6 ᱠᱤᱞᱳᱢᱤᱴᱟᱨ ᱥᱟᱺᱜᱤᱧ ᱨᱮ᱾ ᱞᱳᱠᱮᱥᱚᱱ ᱟᱹᱰᱤ ᱪᱮᱦᱨᱟ ᱜᱮ ᱛᱟᱦᱮᱸ ᱠᱟᱱᱟ᱾ ᱱᱚᱣᱟ ᱢᱤᱫᱴᱟᱝ ᱜᱚᱰᱟ ᱛᱟᱦᱮᱸ ᱠᱟᱱᱟ, ᱰᱟᱹᱦᱤ ᱛᱟᱦᱮᱸ ᱠᱟᱱᱟ᱾ ᱱᱚᱣᱟ ᱰᱟᱹᱦᱤ ᱨᱮᱠᱚ ᱴᱷᱟᱹᱣᱠᱟᱹ ᱞᱮᱜᱼᱟ᱾ ᱛᱚᱵᱮ ᱡᱮᱛᱮ ᱵᱮᱲᱮ ᱥᱟᱱᱟᱢ ᱟᱹᱫᱤᱵᱟᱹᱥᱤ ᱠᱚ ᱜᱤᱨᱟᱹ ᱜᱟᱹᱴ ᱠᱟᱛᱮ ᱠᱚ ᱵᱟᱲᱟᱭ ᱵᱟᱯᱟᱲᱟᱭ ᱠᱮᱜᱼᱟ ᱡᱮ ᱵᱟᱝᱟ, ᱚᱱᱟ ᱜᱩᱸᱰᱩᱨᱤᱭᱟᱹ ᱴᱟᱺᱰᱤ ᱨᱮ ᱱᱟᱦᱟᱜ ᱢᱤᱴᱤᱝ ᱛᱮᱦᱮᱧ ᱢᱮᱱᱟᱜᱼᱟ ᱥᱩᱱᱟᱹᱨᱟᱢ ᱜᱚᱢᱠᱮ ᱛᱟᱹᱠᱤᱱᱟᱜ ᱦᱚᱦᱚ ᱛᱮ᱾ ᱛᱚ ᱚᱱᱟ ᱛᱟᱭᱚᱢ ᱡᱮᱛᱮ ᱵᱮᱲᱮ ᱳᱰᱤᱥᱟ ᱥᱚᱨᱠᱟᱨ ᱩᱱ ᱡᱚᱦᱚᱜ ᱫᱚ ᱥᱤᱨᱟᱹ ᱢᱚᱱᱛᱨᱤ ᱫᱚᱭ ᱛᱟᱦᱮᱸ ᱠᱟᱱ ᱛᱟᱦᱮᱱᱚᱜ ᱰᱚᱠᱴᱚᱨ ᱦᱚᱨᱮ ᱠᱨᱤᱥᱱᱚ ᱢᱚᱦᱛᱟᱵ, ᱟᱨ ᱱᱚᱰᱮ ᱜᱚᱵᱷᱚᱨᱱᱚᱨ ᱮ ᱛᱟᱦᱮᱸ ᱠᱟᱱᱟ ᱟᱵᱚ ᱡᱚᱭᱯᱟᱞ ᱥᱤᱝ᱾ ᱟᱫᱚ ᱡᱮᱛᱮ ᱵᱮᱲᱮ ᱱᱚᱣᱟ ᱢᱤᱴᱤᱝ ᱱᱚᱝᱠᱟ ᱦᱩᱞᱟᱹ ᱪᱟᱢᱠᱟᱭᱮᱱᱟ, ᱦᱚᱲ ᱠᱚ ᱦᱮᱡ ᱮᱱᱟ ᱟᱜᱼᱥᱟᱨ ᱠᱟᱹᱯᱤ ᱟᱱ ᱛᱮᱜᱮ ᱱᱚᱣᱟ ᱜᱩᱸᱰᱩᱨᱤᱭᱟᱹ ᱴᱟᱺᱰᱤ ᱛᱮ᱾ ᱧᱮᱞ ᱠᱮᱜᱼᱟ ᱳᱰᱤᱥᱟ ᱥᱚᱨᱠᱟᱨ ᱱᱩᱠᱩ ᱟᱹᱫᱤᱵᱟᱹᱥᱤ ᱵᱟᱠᱚ ᱢᱟᱱᱟᱣ ᱜᱮᱭᱟ, ᱵᱟᱠᱚ ᱵᱟᱛᱟᱣᱮᱫ ᱜᱮᱭᱟ᱾ ᱟᱫᱚ ᱩᱱ ᱵᱮᱲᱟ ᱨᱮ ᱥᱩᱱᱟᱹᱨᱟᱢ ᱥᱚᱨᱮᱱ ᱫᱚᱠᱚ ᱟᱨᱮᱥᱴ ᱤᱫᱤ ᱞᱮᱫᱮᱭᱟ᱾ ᱟᱨᱮᱥᱴ ᱠᱮᱫᱮᱭᱟ ᱠᱚ᱾ ᱡᱚᱠᱷᱚᱱ ᱠᱚ ᱟᱨᱮᱥᱴ ᱤᱫᱤ ᱠᱮᱫᱮᱭᱟ, ᱱᱚᱰᱮ ᱡᱚᱭᱯᱟᱞ ᱥᱤᱝ, ᱦᱚᱨᱮ ᱠᱨᱤᱥᱱᱚ ᱢᱚᱦᱛᱟᱵ ᱡᱟᱦᱟᱸᱭ ᱵᱟᱲᱟᱭ ᱦᱚᱪᱚ ᱠᱮᱫᱮᱭᱟ ᱡᱮ ᱟᱹᱫᱤᱵᱟᱹᱥᱤ ᱵᱟᱠᱚ ᱢᱟᱱᱟᱣ ᱵᱟᱛᱟᱣᱮᱫᱼᱟ, ᱚᱸᱰᱮ ᱠᱚ ᱢᱤᱴᱤᱝ ᱨᱮᱠᱚ ᱫᱩᱲᱩᱵ ᱠᱟᱱ ᱜᱮᱭᱟ᱾ ᱟᱫᱚ ᱚᱱᱟ ᱛᱟᱭᱚᱢ ᱜᱮ ᱟᱡ ᱚᱰᱟᱨ ᱮᱢᱟᱫ ᱠᱚᱣᱟ ᱡᱮ ᱵᱟᱝᱜᱮ ᱫᱩ ᱟᱯᱮ ᱯᱩᱞᱤᱥ ᱯᱷᱳᱨᱥ ᱤᱫᱤ ᱠᱟᱛᱮ ᱚᱱᱟ ᱛᱟᱵ ᱠᱚ ᱵᱷᱤᱲ ᱵᱷᱟᱜᱟᱣ ᱯᱮ ᱱᱟᱜ ᱢᱮᱱᱛᱮ᱾ ᱡᱟᱣᱨᱟ ᱞᱮᱱ ᱛᱟᱭᱚᱢ ᱦᱟᱹᱛᱤᱭᱟᱹᱨ ᱠᱚ, ᱟᱜᱼᱥᱟᱨ ᱠᱟᱹᱯᱤ, ᱵᱟᱡᱽ ᱵᱟᱡᱽᱱᱟ ᱟᱛᱮ ᱠᱚ ᱦᱮᱡ ᱞᱮᱱ ᱛᱟᱦᱮᱸᱫ ᱨᱟᱹᱥᱠᱟᱹ ᱛᱮᱜᱮ᱾ ᱱᱮᱛᱟ ᱱᱟᱜ ᱠᱚ ᱫᱟᱨᱟᱢ ᱫᱟᱜ ᱮᱭᱟ ᱛᱩᱢᱫᱟᱜ ᱴᱟᱢᱟᱠ ᱟᱛᱮ ᱨᱩ ᱨᱟᱹᱥᱠᱟᱹ ᱟᱛᱮ᱾ ᱢᱮᱱᱠᱷᱟᱱ ᱡᱮᱛᱮ ᱵᱮᱲᱮ ᱥᱩᱱᱟᱹᱨᱟᱢ ᱥᱚᱨᱮᱱ ᱠᱚ ᱟᱨᱮᱥᱴ ᱠᱮᱫᱮᱭᱟ, ᱟᱨᱮᱥᱴ ᱛᱟᱭᱚᱢ ᱱᱚᱰᱮ ᱫᱚ ᱟᱨ ᱚᱱᱠᱟᱱ ᱟᱹᱭᱩᱨᱤᱭᱟᱹ ᱦᱚᱲ ᱵᱟᱝ ᱠᱚ ᱛᱟᱦᱮᱸ ᱠᱟᱱᱟ᱾ ᱛᱚ ᱱᱤᱭᱟᱹ ᱥᱩᱨ ᱥᱩᱯᱩᱨ ᱡᱟᱦᱟᱱᱟᱜ ᱟᱸᱡᱚᱢ ᱛᱤᱭᱳᱜ ᱠᱟᱛᱷᱟ, ᱠᱷᱚᱨᱵᱚᱞ ᱨᱤᱱᱤᱡ ᱢᱤᱫᱴᱤᱡ ᱥᱤᱫᱷᱮᱥᱚᱨ ᱢᱮᱱᱛᱮ ᱡᱟᱦᱟᱸ ᱦᱚᱲᱮ ᱛᱟᱦᱮᱸ ᱠᱟᱱᱟ, ᱴᱤᱠᱚᱨᱯᱟᱲᱟ ᱞᱟᱞᱢᱳᱦᱚᱱ ᱢᱮᱱᱛᱮ ᱱᱟᱜ ᱟᱹᱞᱤᱧᱟᱜ ᱵᱟᱲᱟᱭ ᱛᱮ, ᱩᱱᱠᱩ ᱠᱚ ᱟᱨ ᱱᱚᱰᱮ ᱠᱚ ᱱᱚᱣᱟ ᱢᱤᱴᱤᱝ ᱨᱮᱠᱚ ᱥᱟᱢᱱᱟᱭᱮᱱᱟ, ᱫᱩᱲᱩᱵ ᱠᱟᱛᱮ ᱠᱚ ᱜᱟᱞᱚᱪ ᱠᱚ ᱫᱚᱦᱚ ᱠᱮᱜᱼᱟ᱾ ᱩᱱ ᱵᱮᱲᱟ ᱨᱮ ᱟᱠᱚ ᱠᱚ ᱫᱚᱦᱚ ᱠᱮᱜᱼᱟ ᱡᱮ ᱟᱵᱚ ᱫᱚᱵᱚᱱ ᱟᱹᱫᱤᱵᱟᱹᱥᱤ ᱠᱟᱱᱟ, ᱱᱤᱨᱤᱦᱚ ᱦᱚᱲ ᱠᱟᱱᱟ ᱵᱚᱱ ᱟᱵᱚ ᱠᱷᱮᱨᱣᱟᱲ ᱫᱚ᱾ ᱚᱱᱟᱛᱮ ᱱᱚᱣᱟ ᱵᱟᱡᱽ ᱵᱟᱡᱽᱱᱟ ᱟᱛᱮ ᱱᱚᱰᱮ ᱡᱟᱦᱟᱸ ᱵᱚᱱ ᱦᱮᱡ ᱟᱠᱟᱱᱟ ᱟᱨ ᱵᱟᱝ ᱟᱜᱼᱥᱟᱨ ᱠᱟᱹᱯᱤ ᱟᱛᱮ, ᱱᱚᱣᱟ ᱠᱚᱫᱚ ᱡᱚᱛᱚ ᱵᱟᱵᱚᱱ ᱵᱮᱣᱦᱟᱨᱟ᱾ ᱚᱱᱟ ᱫᱚ ᱢᱟᱲᱟᱝ ᱨᱮᱠᱚ ᱨᱚᱯᱚᱲ ᱜᱚᱴᱟ ᱞᱮᱫᱼᱟ, ᱱᱚᱣᱟ ᱠᱚᱫᱚ ᱵᱟᱵᱚᱱ ᱵᱮᱣᱦᱟᱨᱟ ᱟᱨ ᱱᱚᱣᱟ ᱠᱚᱫᱚ ᱢᱤᱫᱴᱟᱝ ᱡᱟᱭᱜᱟ ᱨᱮ ᱥᱟᱭᱤᱰ ᱠᱟᱛᱮ ᱵᱚᱱ ᱫᱚᱦᱚ ᱠᱟᱜᱼᱟ᱾ ᱟᱫᱚ ᱱᱚᱣᱟ ᱟᱞᱮ ᱜᱩᱸᱰᱩᱨᱤᱭᱟᱹ ᱟᱹᱛᱩ ᱫᱷᱟᱨᱮ ᱨᱮᱜᱮ ᱢᱤᱫᱴᱟᱝ ᱜᱩᱲᱤᱭᱟᱹ ᱜᱟᱰᱟ ᱢᱮᱱᱟᱜᱼᱟ᱾ ᱜᱩᱲᱤᱭᱟᱹ ᱜᱟᱰᱟ ᱫᱷᱟᱨᱮ ᱨᱮ, ᱜᱩᱲᱤᱭᱟᱹ ᱜᱟᱰᱟ ᱨᱮᱜᱮ ᱱᱟᱜ ᱨᱟᱲᱚ ᱞᱮᱠᱟᱱ ᱫᱷᱟᱨᱟ ᱡᱟᱭᱜᱟ ᱢᱮᱱᱟᱜᱼᱟ᱾ ᱚᱱᱟ ᱯᱟᱦᱴᱟ ᱚᱱᱟ ᱦᱟᱹᱛᱤᱭᱟᱹᱨ ᱠᱚᱫᱚ ᱡᱚᱛᱚ ᱠᱚ ᱤᱫᱤ ᱠᱮᱜᱼᱟ, ᱵᱟᱹᱞᱤ ᱨᱮᱠᱚ ᱛᱚᱯᱟ ᱵᱟᱲᱟ ᱠᱟᱜᱼᱟ᱾ ᱡᱟᱦᱟᱸ ᱞᱮᱠᱟ ᱤᱱ ᱠᱮᱥ ᱡᱩᱫᱤ ᱦᱚᱸ ᱯᱩᱞᱤᱥ ᱠᱚ ᱦᱤᱡᱩᱜᱼᱟ, ᱟᱵᱚᱣᱟᱜ ᱛᱤ ᱨᱮᱫᱚ ᱦᱟᱹᱛᱤᱭᱟᱹᱨ ᱠᱚᱫᱚ ᱟᱞᱚ ᱠᱚ ᱧᱟᱢᱟ ᱢᱮᱱᱛᱮ, ᱚᱱᱟ ᱦᱚᱸ ᱟᱠᱚ ᱠᱚ ᱜᱚᱴᱟ ᱞᱮᱫᱟ᱾ ᱛᱚ ᱴᱷᱤᱠ ᱜᱮᱭᱟ, ᱢᱤᱴᱤᱝ ᱠᱚ ᱫᱩᱲᱩᱵ ᱮᱱᱟ, ᱪᱟᱹᱞᱩ ᱠᱮᱜᱼᱟ ᱠᱚ ᱢᱤᱴᱤᱝ᱾ ᱡᱟᱦᱟᱸᱭ ᱠᱤᱱ ᱵᱟᱨ ᱯᱮ ᱦᱚᱲ ᱡᱟᱦᱟᱸ ᱠᱚ ᱛᱟᱦᱮᱸ ᱠᱟᱱᱟ ᱛᱟᱦᱮᱸᱫ, ᱩᱱᱠᱩ ᱠᱚ ᱥᱟᱢᱵᱲᱟᱣ ᱠᱮᱜᱼᱟ ᱡᱚᱛᱚ, ᱜᱟᱞᱢᱟᱨᱟᱣ ᱠᱚ ᱴᱷᱟᱹᱣᱠᱟᱹᱭᱮᱜᱼᱟ ᱡᱮ ᱵᱟᱝᱟ, ᱟᱵᱚ ᱱᱚᱣᱟ ᱵᱷᱚᱸᱡᱽ ᱫᱤᱥᱚᱢ ᱫᱚ ᱳᱰᱤᱥᱟ ᱨᱮᱦᱚᱸ ᱵᱟᱵᱚᱱ ᱢᱮᱥᱟᱭᱟ, ᱱᱚᱛᱮ ᱵᱤᱦᱟᱨ ᱨᱮᱦᱚᱸ ᱵᱟᱵᱚᱱ ᱢᱮᱥᱟᱭᱟ, ᱢᱤᱫᱴᱟᱝ ᱥᱮᱯᱟᱨᱮᱴ ᱥᱴᱮᱴ ᱡᱷᱟᱲᱠᱷᱚᱸᱰ ᱥᱴᱮᱴ ᱵᱚᱱ ᱵᱮᱱᱟᱣᱟ ᱢᱮᱱᱛᱮ᱾ ᱟᱫᱚ ᱚᱱᱟ ᱡᱮᱛᱮ ᱵᱮᱲᱟ ᱨᱚᱯᱚᱲ ᱜᱚᱴᱟᱞ ᱦᱩᱭᱮᱱᱟ, ᱵᱷᱚᱸᱡᱽ ᱫᱤᱥᱚᱢ ᱢᱤᱫᱴᱟᱝ ᱥᱮᱯᱟᱨᱮᱴ ᱥᱴᱮᱴ ᱵᱚ ᱵᱮᱱᱟᱣ ᱠᱷᱟᱹᱛᱤᱨ, ᱚᱱᱟ ᱠᱟᱛᱷᱟ ᱦᱟᱸᱰᱮ ᱥᱤᱨᱟᱹ ᱢᱚᱱᱛᱨᱤ ᱴᱷᱮᱱ ᱛᱟᱠᱮᱨ ᱮᱱᱟ᱾ ᱛᱟᱠᱮᱨ ᱮᱱ ᱛᱟᱭᱚᱢ ᱟᱡ ᱯᱩᱞᱤᱥ ᱯᱷᱳᱨᱥ ᱮ ᱵᱷᱮᱡᱟ ᱠᱮᱫ ᱠᱚᱣᱟ᱾ ᱱᱚᱣᱟ ᱤᱪᱟᱹᱜ ᱜᱷᱩᱴᱩ ᱯᱟᱦᱴᱟ ᱥᱮᱫ ᱠᱷᱚᱱ ᱠᱚ ᱦᱮᱡ ᱟᱠᱟᱱᱟ᱾ ᱤᱪᱟᱹᱜ ᱜᱷᱩᱴᱩ ᱯᱟᱦᱴᱟ ᱜᱟᱰᱟ ᱦᱟᱱᱟ ᱯᱟᱦᱴᱟ, ᱩᱱ ᱡᱚᱦᱚᱜ ᱯᱳᱞ ᱠᱚ ᱵᱟᱝ ᱛᱟᱦᱮᱸ ᱠᱟᱱᱟ᱾ ᱦᱟᱱᱟ ᱯᱟᱦᱴᱟ ᱨᱮᱠᱚ ᱦᱮᱡ ᱮᱱᱟ᱾ ᱚᱱᱟ ᱯᱟᱦᱴᱟ ᱨᱮᱫᱚ ᱟᱵᱚᱨᱮᱱ ᱱᱩᱠᱩ ᱡᱟᱦᱟᱸ ᱠᱚ ᱛᱟᱦᱮᱸ ᱠᱟᱱᱟ ᱢᱤᱴᱤᱝ ᱨᱮ, ᱦᱟᱹᱛᱤᱭᱟᱹᱨ ᱠᱚ ᱟᱹᱜᱩ ᱠᱟᱛᱮ ᱠᱚ ᱦᱮᱡ ᱞᱮᱱᱟ ᱵᱟᱡᱽ ᱵᱟᱡᱽᱱᱟ ᱟᱛᱮ᱾ ᱩᱱᱠᱩ ᱫᱚ ᱚᱠᱟ ᱯᱟᱦᱴᱟ ᱨᱮ ᱟᱜᱼᱥᱟᱨ ᱠᱟᱹᱯᱤ ᱠᱚ ᱛᱚᱯᱟ ᱟᱠᱟᱫᱼᱟ, ᱚᱱᱟ ᱯᱟᱦᱴᱟ ᱥᱮᱫ ᱠᱷᱚᱱ ᱠᱚ ᱦᱮᱡ ᱮᱱᱟ᱾ ᱢᱮᱱᱠᱷᱟᱱ ᱱᱩᱠᱩ ᱦᱚᱲ ᱵᱟᱠᱚ ᱦᱟᱱᱛᱮ ᱱᱟᱛᱮ ᱫᱟᱲᱮᱭᱟᱜᱼᱟ᱾ ᱞᱟᱥᱴ ᱨᱮᱠᱚ ᱫᱩᱲᱩᱵ ᱟᱠᱟᱱ ᱜᱮᱭᱟ ᱱᱮᱛᱟ ᱠᱚ, ᱡᱟᱦᱟᱸ ᱢᱩᱠᱷᱤᱭᱟᱹ ᱠᱚ ᱛᱟᱦᱮᱸ ᱠᱟᱱᱟ, ᱱᱩᱠᱩ ᱠᱚ ᱢᱮᱱᱮᱫᱼᱟ, "ᱵᱟᱝᱜᱮ, ᱵᱟᱵᱚᱱ ᱦᱟᱱᱛᱮ ᱱᱟᱛᱮᱜᱼᱟ, ᱟᱵᱚᱣᱟᱜ ᱠᱟᱹᱢᱤ ᱫᱚ ᱟᱵᱚ ᱵᱚᱱ ᱛᱚᱨᱟᱣᱟ᱾ ᱯᱩᱞᱤᱥ ᱠᱚ ᱦᱤᱡᱩᱜᱼᱟ, ᱵᱟᱠᱷᱟᱱ ᱵᱟᱨ ᱯᱚᱫ ᱡᱟᱦᱟᱱᱟᱜ ᱠᱚ ᱢᱟᱱᱟ ᱵᱚᱱᱟ᱾" ᱮᱱᱠᱷᱟᱱ ᱩᱱᱠᱩ ᱫᱚ ᱵᱟᱠᱚ ᱢᱟᱱᱟ ᱞᱮᱫ ᱠᱚᱣᱟ᱾ ᱥᱤᱫᱷᱟ ᱦᱟᱱᱛᱮ ᱜᱟᱰᱟ ᱯᱟᱨᱚᱢ ᱦᱮᱡ ᱠᱟᱛᱮᱱ ᱢᱤᱥ ᱯᱷᱟᱭᱨᱤᱝ ᱫᱚᱠᱚ ᱯᱷᱟᱭᱨᱤᱝ ᱞᱮᱫᱼᱟ᱾ ᱛᱚᱵᱮ ᱢᱤᱥ ᱯᱷᱟᱭᱨᱤᱝ ᱦᱚᱸ ᱵᱟᱠᱚ ᱠᱷᱟᱹᱛᱤᱨᱟᱫ ᱜᱮ ᱛᱟᱦᱮᱸᱫ, ᱵᱟᱠᱚ ᱠᱷᱟᱹᱛᱤᱨᱟᱫ ᱢᱤᱥ ᱯᱷᱟᱭᱨᱤᱝ᱾ ᱟᱫᱚ ᱟᱵᱚᱨᱮᱱ ᱱᱮᱛᱟ ᱠᱚᱦᱚᱸ ᱱᱟᱦᱟᱜ ᱡᱟᱦᱟᱸ ᱠᱚ ᱛᱟᱦᱮᱸ ᱠᱟᱱᱟ, ᱱᱩᱠᱩ ᱦᱚᱸᱠᱚ ᱢᱮᱱᱮᱫ ᱜᱮᱭᱟ, ᱟᱵᱚᱨᱮᱱ ᱵᱚᱸᱜᱟ ᱵᱩᱨᱩ ᱫᱚ ᱥᱟᱹᱨᱤᱜᱮ ᱟᱹᱰᱤ ᱜᱮᱠᱚ ᱥᱚᱛᱚᱣᱟ᱾ ᱚᱱᱟ ᱤᱫᱤ ᱠᱟᱛᱮ ᱟᱵᱚ ᱫᱚ ᱵᱟᱱᱫᱩᱠ ᱜᱩᱞᱤ ᱛᱮᱦᱚᱸ ᱥᱮᱸᱜᱮᱞ ᱥᱟᱨ ᱛᱮᱦᱚᱸ ᱵᱟᱵᱚᱱ ᱵᱟᱡᱟᱜ ᱠᱟᱱᱟ᱾ ᱛᱚ ᱮᱱ ᱠᱟᱛᱮ ᱨᱮᱦᱚᱸ ᱢᱤᱴᱤᱝ ᱠᱚ ᱛᱚᱸᱜᱮ ᱫᱚᱦᱚ ᱞᱮᱫ ᱜᱮᱭᱟ᱾ ᱵᱟᱝ, ᱡᱚᱠᱷᱚᱱ ᱜᱮ ᱵᱟᱝ ᱠᱚ ᱟᱸᱡᱚᱢ ᱞᱮᱜᱼᱟ, ᱛᱟᱭᱚᱢ ᱦᱟᱱᱛᱮ ᱠᱷᱚᱱ ᱵᱚᱲᱦᱮ ᱱᱟᱠᱚ ᱯᱷᱟᱭᱨᱤᱝ ᱞᱟᱹᱜᱤᱫ᱾ ᱯᱷᱟᱭᱨᱤᱝ ᱠᱮᱫ ᱠᱚᱣᱟ ᱠᱚ, ᱟᱹᱛᱷᱟᱹᱣᱲᱤ ᱠᱚ ᱯᱷᱟᱭᱨᱤᱝ ᱞᱮᱫ ᱠᱚᱣᱟ᱾ ᱛᱚᱵᱮ ᱢᱤᱫ ᱵᱟᱨ ᱦᱚᱲ ᱵᱟᱡᱟᱜ ᱛᱩᱞᱩᱡ ᱠᱟᱛᱮ ᱨᱮᱦᱚᱸ ᱵᱟᱠᱚ ᱪᱷᱤᱱ ᱪᱷᱚᱛᱚᱨᱚᱜ ᱠᱟᱱ ᱜᱮ ᱛᱟᱦᱮᱸᱱ᱾ ᱛᱚᱵᱮ ᱱᱚᱝᱠᱟ ᱯᱷᱟᱭᱨᱤᱝ ᱦᱩᱭᱱᱟ, ᱥᱮᱴᱮᱨ ᱮᱱᱟ ᱠᱚ, ᱥᱮᱴᱮᱨ ᱠᱟᱛᱮ ᱚᱱᱟ ᱵᱟᱱᱫᱩᱠ ᱨᱮᱱᱟᱜ ᱪᱷᱩᱨᱤ ᱛᱮᱦᱚᱸ ᱠᱚ ᱵᱷᱚᱥᱟ ᱟᱠᱟᱫ ᱠᱚᱣᱟ, ᱵᱷᱚᱥᱟ ᱜᱚᱡ ᱟᱠᱟᱫ ᱠᱚᱣᱟ ᱠᱚ᱾ ᱡᱟᱦᱟᱸ ᱠᱚ ᱞᱟᱹᱭ ᱵᱟᱲᱟ ᱞᱮᱫᱼᱟ, ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱞᱟᱡ ᱠᱚ ᱵᱷᱚᱥᱟ ᱵᱚᱜᱚᱡ ᱠᱟᱛᱮ, ᱞᱟᱡ ᱦᱚᱵᱚᱨ ᱠᱟᱛᱮ ᱦᱚᱸᱠᱚ ᱫᱟᱹᱲ ᱟᱠᱟᱫᱼᱟ᱾ ᱛᱤᱱᱟᱹᱜ ᱜᱟᱱ ᱫᱚ ᱜᱚᱡ ᱠᱟᱛᱮ ᱱᱚᱰᱮ ᱠᱚ ᱜᱚᱞᱴᱷᱟᱣᱮᱱ ᱜᱮᱭᱟ᱾ ᱜᱚᱞᱴᱷᱟᱣ ᱛᱟᱭᱚᱢ ᱛᱤᱱᱟᱹᱜ ᱜᱟᱱ ᱰᱮᱰ ᱵᱚᱰᱤ ᱫᱚ ᱟᱠᱚᱣᱟᱜ ᱵᱷᱮᱱ ᱟᱹᱜᱩ ᱠᱟᱛᱮ, ᱵᱷᱮᱱ ᱨᱮᱠᱚ ᱚᱨ ᱠᱟᱛᱮ ᱠᱚ ᱤᱫᱤ ᱠᱮᱫ ᱠᱚᱣᱟ᱾ ᱚᱱᱠᱟ ᱫᱚ ᱵᱟᱝᱜᱮ, ᱚᱱᱟ ᱦᱚᱸ ᱠᱷᱚᱡᱽ ᱠᱷᱚᱵᱚᱨ ᱫᱚ ᱵᱟᱝ ᱧᱟᱢ ᱞᱮᱱᱟ᱾ ᱛᱚᱵᱮ ᱟᱞᱮ ᱴᱷᱮᱱ ᱢᱤᱫᱴᱤᱡ ᱦᱟᱲᱟᱢ ᱡᱟᱦᱟᱸ ᱵᱚᱸᱜᱟ ᱛᱟᱞᱟᱭᱮᱱᱟ, ᱩᱱᱤ ᱚᱱᱟ ᱠᱟᱛᱷᱟ ᱠᱟᱹᱡ ᱠᱟᱹᱡ ᱞᱮ ᱠᱩᱞᱤ ᱵᱟᱲᱟᱭ ᱜᱮ ᱛᱟᱦᱮᱸᱫ᱾ ᱪᱤᱞᱤ ᱧᱩᱛᱩᱢ ᱛᱟᱭ? ᱤᱧ ᱫᱚ ᱜᱤᱫᱽᱨᱟᱹᱧ ᱛᱟᱦᱮᱸ᱾ ᱪᱤᱞᱤ ᱧᱩᱛᱩᱢ ᱛᱟᱭ? ᱟᱫᱚ ᱩᱱᱤᱭᱟᱜ ᱞᱟᱹᱭ ᱠᱟᱛᱷᱟ, ᱰᱮᱰ ᱵᱚᱰᱤ ᱡᱚᱛᱚ ᱠᱚ ᱚᱨ ᱠᱟᱛᱮ ᱠᱚ ᱜᱚᱦᱚᱲ ᱤᱫᱤ ᱠᱮᱜᱼᱟ, ᱜᱚᱦᱚᱲ ᱤᱫᱤ ᱠᱟᱛᱮ ᱵᱷᱮᱱ ᱨᱮᱠᱚ ᱵᱷᱟᱹᱨᱤ ᱠᱮᱜᱼᱟ, ᱟᱨ ᱚᱠᱟ ᱠᱚ ᱤᱫᱤ ᱠᱮᱜᱼᱟ, ᱚᱱᱟ ᱫᱚ ᱵᱟᱭ ᱵᱟᱲᱟᱭ ᱞᱮᱫᱟ᱾ ᱩᱱᱤ ᱜᱚᱲᱚᱢ ᱦᱟᱲᱟᱢᱟᱜ ᱧᱩᱛᱩᱢ ᱪᱤᱞᱤ ᱛᱟᱭ? ᱩᱱᱤ ᱡᱟᱦᱟᱸᱭ ᱵᱚᱸᱜᱟ ᱛᱟᱞᱟ, ᱩᱱᱤ ᱫᱚ ᱥᱚᱵᱟᱱ ᱦᱟᱸᱥᱫᱟᱜ ᱢᱮᱱᱛᱮ ᱦᱟᱲᱟᱢ ᱱᱟᱦᱟᱜ ᱮ ᱛᱟᱦᱮᱸ ᱠᱟᱱ ᱛᱟᱦᱮᱸᱫ᱾ ᱱᱮ ᱦᱟᱹᱞᱤ ᱜᱮ 6-7 ᱵᱚᱨᱥᱚ ᱦᱩᱭ ᱜᱚᱫ ᱮᱱᱟ ᱜᱚᱡ ᱟᱠᱟᱱᱟᱭ᱾ ᱚᱱᱟ ᱥᱴᱮᱡᱽ ᱠᱚᱨᱮ ᱩᱱᱤ ᱦᱚᱸ ᱚᱱᱟ ᱠᱟᱛᱷᱟ ᱞᱮ ᱠᱩᱞᱤ ᱵᱟᱲᱟ ᱞᱮᱫᱮ ᱜᱮᱭᱟ, ᱞᱟᱹᱭ ᱞᱮᱫᱟᱭ᱾ ᱛᱚ ᱱᱚᱜᱼᱚ ᱱᱚᱝᱠᱟ ᱱᱚᱣᱟ ᱜᱩᱸᱰᱩᱨᱤᱭᱟᱹ ᱜᱚᱯᱚᱡ ᱴᱟᱺᱰᱤ ᱨᱮᱜᱮ ᱱᱤᱛᱚᱜ ᱦᱚᱸ ᱢᱮᱱᱟᱜ ᱟᱠᱟᱫ ᱠᱚᱣᱟ, ᱡᱟᱦᱳ ᱡᱚᱛᱚ ᱦᱚᱲ ᱜᱮ ᱱᱟᱜ ᱢᱮᱱᱟᱜ ᱟᱠᱟᱫ ᱞᱮᱭᱟ᱾ ᱛᱚ ᱱᱚᱰᱮᱱᱟᱜ ᱠᱟᱹᱦᱱᱤ ᱫᱚ ᱱᱚᱜᱼᱚ ᱱᱚᱝᱠᱟ ᱛᱟᱦᱮᱸ ᱠᱟᱱᱟ᱾ ᱱᱚᱣᱟ ᱵᱷᱚᱸᱡᱽ ᱫᱤᱥᱚᱢ ᱥᱮᱯᱟᱨᱮᱴ ᱥᱴᱮᱴ ᱠᱷᱟᱹᱛᱤᱨ ᱢᱤᱴᱤᱝ ᱛᱟᱦᱮᱸ ᱠᱟᱱᱟ᱾ ᱚᱱᱟ ᱠᱷᱟᱹᱛᱤᱨ ᱱᱚᱰᱮ ᱫᱚ ᱜᱚᱯᱚᱡ ᱦᱩᱭ ᱞᱮᱱ ᱛᱟᱦᱮᱸᱫ᱾ ᱢᱟ ᱛᱚᱵᱮ᱾ ᱦᱳᱭ, ᱛᱮᱦᱮᱧ ᱱᱟᱦᱟᱜ ᱥᱟᱢᱱᱟ ᱨᱮ ᱱᱩᱠᱤᱱ ᱱᱟᱦᱟᱜ ᱢᱮᱱᱟᱜ ᱠᱤᱱᱟ ᱟᱵᱚ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱟᱡᱽᱡᱚ ᱥᱚᱢᱯᱟᱫᱚᱠ ᱵᱟ ᱥᱮᱠᱨᱮᱴᱟᱨᱤ ᱱᱟᱦᱟᱜ ᱯᱟᱨᱥᱮᱛ ᱯᱟᱹᱰᱩᱨᱟᱢ ᱦᱮᱢᱵᱨᱚᱢ ᱛᱟᱹᱠᱤᱱ ᱱᱟᱦᱟᱜ᱾ ᱟᱨ ᱚᱱᱟ ᱥᱟᱶᱛᱮ ᱟᱹᱞᱤᱧ ᱱᱟᱦᱟᱜ ᱫᱩᱞᱟᱹᱨᱟᱢ ᱢᱩᱨᱢᱩ, ᱚᱱᱟ ᱥᱟᱶᱛᱮ ᱱᱩᱠᱤᱱ ᱯᱚᱧᱪᱩ ᱴᱩᱰᱩ, ᱱᱩᱠᱤᱱ ᱦᱟᱸᱰᱮ ᱢᱮᱱᱟᱜ ᱠᱤᱱ ᱛᱟᱵᱚᱱᱟ ᱚᱥᱳᱠ ᱠᱩᱢᱟᱨ ᱥᱤᱝ ᱥᱚᱭ᱾ ᱟᱨ ᱱᱩᱠᱤᱱ ᱢᱟᱹᱫᱷᱩ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱞᱚᱪᱷᱢᱚᱱ ᱢᱟᱨᱰᱤ ᱵᱟᱹᱵᱩ ᱛᱟᱹᱠᱤᱱ, ᱱᱩᱠᱤᱱ ᱠᱟᱥᱤᱱᱟᱛᱷ ᱢᱩᱨᱢᱩ ᱛᱟᱹᱠᱤᱱ ᱱᱟᱦᱟᱜ᱾ ᱡᱟᱦᱟᱸ ᱛᱮᱦᱮᱧ ᱱᱚᱣᱟ ᱜᱩᱸᱰᱩᱨᱤᱭᱟᱹ ᱴᱟᱺᱰᱤ ᱨᱮᱱᱟᱜ ᱠᱟᱛᱷᱟ ᱱᱟᱜ ᱵᱚᱱ ᱟᱸᱡᱚᱢ ᱠᱮᱜᱼᱟ ᱠᱷᱮᱞᱟᱨᱟᱢ ᱜᱚᱢᱠᱮ ᱛᱟᱹᱠᱤᱱ ᱴᱷᱮᱱ ᱠᱷᱚᱱ᱾ ᱜᱩᱸᱰᱩᱨᱤᱭᱟᱹ ᱨᱮ ᱠᱚ ᱡᱤᱭᱟᱹᱛ ᱟᱠᱟᱱ ᱟᱵᱚᱨᱮᱱ ᱵᱤᱨ ᱠᱚᱣᱟᱜ ᱛᱷᱟᱯᱚᱱ ᱴᱷᱟᱶ ᱠᱟᱱᱟ᱾ ᱦᱟᱛᱟᱣ ᱠᱟᱛᱮ ᱵᱚᱱ ᱩᱰᱩᱠᱚᱜ ᱠᱟᱱᱟ᱾ ᱱᱤᱛᱚᱜ ᱱᱟᱦᱟᱜ ᱨᱟᱭᱨᱚᱝᱯᱩᱨ ᱨᱟᱞᱤ ᱢᱮᱱᱟᱜᱼᱟ᱾ ᱟᱫᱚ ᱱᱟᱦᱟᱜ ᱯᱚᱱᱰᱨᱟᱢ ᱜᱚᱢᱠᱮ ᱛᱟᱹᱠᱤᱱ ᱱᱟᱦᱟᱜ ᱠᱤᱱ ᱜᱚᱰ ᱡᱚᱦᱟᱨ ᱮᱱᱛᱮ ᱚᱱᱟ ᱴᱷᱟᱶ ᱠᱷᱚᱱ ᱱᱟᱦᱟᱜ ᱠᱤᱱ ᱩᱰᱩᱠ ᱮᱱᱟ᱾ ᱱᱤᱛᱚᱜ ᱫᱚ ᱥᱚᱡᱷᱮ ᱱᱚᱰᱮ ᱠᱷᱚᱱ ᱱᱟᱦᱟᱜ ᱨᱟᱭᱨᱚᱝᱯᱩᱨ ᱢᱤᱪᱷᱤᱞ ᱱᱟᱦᱟᱜ ᱢᱮᱱᱟᱜ ᱛᱟᱵᱚᱱᱟ᱾ ᱛᱮᱦᱮᱧ ᱨᱟᱭᱨᱚᱝᱯᱩᱨ ᱵᱟᱡᱟᱨ ᱨᱮ, ᱨᱟᱭᱨᱚᱝᱯᱩᱨ ᱥᱟᱵ ᱰᱤᱵᱷᱤᱡᱚᱱ ᱨᱮᱱ ᱥᱟᱱᱟᱢ ᱟᱹᱫᱤᱵᱟᱹᱥᱤ ᱦᱚᱲ ᱤᱫᱤ ᱠᱟᱛᱮ ᱛᱮᱦᱮᱧ ᱢᱤᱫᱴᱮᱱ ᱢᱟᱨᱟᱝ ᱢᱤᱪᱷᱤᱞ ᱵᱚᱱ ᱫᱚᱦᱚ ᱠᱟᱜᱼᱟ᱾ ᱚᱱᱟ ᱢᱤᱪᱷᱤᱞ ᱨᱮ ᱱᱟᱦᱟᱜ ᱵᱚᱱ ᱥᱮᱱᱚᱜ ᱠᱟᱱᱟ᱾ ᱱᱤᱛᱚᱜ ᱫᱚᱵᱚᱱ ᱩᱰᱩᱠ ᱠᱟᱱᱟ᱾ ᱱᱚᱣᱟ ᱴᱷᱟᱶ ᱨᱮ ᱱᱩᱠᱩ ᱟᱵᱚ ᱛᱮᱦᱮᱧ ᱱᱚᱣᱟ ᱡᱟᱭᱜᱟ ᱵᱷᱤᱛᱤᱨ ᱨᱮ ᱱᱚᱣᱟ ᱜᱟᱰᱟ ᱫᱷᱟᱨᱮ ᱫᱷᱟᱨᱮ ᱛᱮᱠᱚ ᱛᱷᱟᱯᱚᱱ ᱟᱠᱟᱫ ᱠᱚᱣᱟ, ᱟᱨ ᱵᱟᱝ ᱩᱱ ᱡᱚᱦᱚᱜ ᱠᱚ ᱡᱤᱭᱟᱹᱛ ᱞᱮᱱ ᱱᱩᱠᱩ ᱵᱤᱨ ᱠᱚᱣᱟᱜ ᱛᱷᱟᱯᱚᱱ ᱴᱷᱟᱶ ᱠᱟᱱᱟ ᱱᱚᱣᱟ᱾